ᱥᱟᱹᱜᱩᱱ ᱥᱮᱛᱟᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱞᱚᱜ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ 4 ᱵᱟᱡᱮ ᱜᱮᱞᱤᱧ ᱵᱮᱨᱮᱫ ᱮᱱᱟ᱾ ᱵᱮᱨᱮᱫ ᱠᱟᱛᱮ ᱠᱟᱹᱴᱤᱡ ᱞᱤᱧ ᱦᱩᱛᱩᱢ ᱧᱚᱜ ᱮᱱᱟ᱾ ᱛᱮᱦᱮᱧ ᱵᱩᱨᱩ ᱥᱮᱫ ᱪᱟᱞᱟᱣ ᱨᱮᱱᱟᱜ ᱢᱮᱱᱟᱜᱼᱟ᱾ ᱮᱱᱠᱷᱟᱱ ᱱᱤᱛᱚᱜ ᱟᱬᱜᱟᱛ ᱞᱤᱧ ᱪᱚᱸᱫᱟᱭᱟ, ᱫᱟᱠᱟ ᱪᱚᱸᱫᱟ ᱪᱚᱸᱫᱟ ᱡᱚᱜ ᱵᱟᱲᱟᱭᱟᱞᱤᱧ, ᱫᱟᱜ ᱠᱚᱞᱤᱧ ᱟᱹᱜᱩᱭᱟ᱾ ᱱᱤᱛᱚᱜ ᱤᱧ ᱛᱟᱵᱚᱱ ᱜᱩᱨᱤᱡ ᱧᱚᱜ ᱠᱮᱜᱼᱟ ᱫᱩᱣᱟᱹᱨ ᱫᱩᱣᱟᱹᱨ᱾ ᱟᱨ ᱛᱟᱵᱚᱱ ᱱᱤᱛᱚᱜ ᱱᱚᱰᱮ ᱥᱮᱸᱜᱮᱞ ᱤᱧ ᱡᱩᱞ ᱠᱮᱜᱼᱟ᱾ ᱱᱤᱛᱚᱜ ᱱᱚᱰᱮ ᱫᱟᱠᱟᱧ ᱪᱚᱸᱫᱟ ᱟᱠᱟᱜᱼᱟ᱾ ᱱᱤᱛᱚᱜ ᱢᱟᱨᱥᱟᱞ ᱦᱩᱭᱩᱜ ᱞᱟᱹᱜᱤᱫ᱾ ᱫᱟᱠᱟ ᱛᱟᱵᱚᱱ ᱤᱥᱤᱱ ᱮᱱᱟ, ᱱᱤᱛᱚᱜ ᱤᱧ ᱟᱬᱜᱚᱭ ᱞᱟᱹᱜᱤᱫ ᱦᱟᱸᱜ᱾ ᱥᱮᱸᱜᱮᱞ ᱠᱚᱫᱚ ᱦᱟᱹᱯᱥᱩᱲ ᱧᱚᱜ ᱦᱩᱭᱩᱜᱼᱟ᱾ ᱥᱤᱢ ᱠᱚᱦᱚᱸ ᱞᱤᱧ ᱟᱹᱥᱩᱞ ᱟᱠᱟᱫ ᱠᱚᱣᱟ᱾ ᱛᱚ ᱞᱤᱧ ᱡᱷᱤᱡ ᱠᱮᱫ ᱠᱚᱣᱟ, ᱢᱟᱱᱮ ᱨᱟᱲᱟ ᱠᱮᱫ ᱠᱚᱣᱟᱞᱤᱧ ᱱᱚᱰᱮ, ᱱᱚᱜᱼᱚᱭ ᱛᱟᱞᱟ ᱥᱤᱢ ᱚᱲᱟᱜ ᱫᱚ᱾ ᱟᱨ ᱱᱤᱛᱚᱜ ᱪᱟᱨᱟ ᱠᱚᱞᱤᱧ ᱮᱢᱟ ᱠᱚ ᱞᱟᱹᱜᱤᱫ᱾ ᱛᱟᱵᱚᱱ ᱠᱚ ᱦᱮᱡ ᱟᱠᱟᱱᱟ, ᱪᱟᱨᱟ ᱠᱚ ᱮᱢ ᱧᱚᱜ ᱦᱩᱭᱩᱜᱼᱟ᱾ ᱠᱷᱚᱫᱮ ᱠᱚᱠᱚ ᱠᱚᱢ ᱫᱷᱟᱨᱟ ᱜᱮᱭᱟ ᱛᱟᱵᱚᱱ᱾ ᱦᱚᱯᱚᱱ ᱦᱚᱯᱚᱱ ᱵᱩᱥᱟᱹᱜ ᱠᱚᱫᱚ ᱠᱷᱚᱫᱮ ᱠᱚᱞᱤᱧ ᱮᱢᱟ ᱠᱚ ᱠᱟᱱᱟ, ᱟᱨ ᱥᱮᱬᱟ ᱠᱚᱫᱚ ᱦᱩᱲᱩ ᱠᱚ ᱡᱚᱢ ᱫᱟᱲᱮᱭᱟᱜᱼᱟ, ᱩᱱᱠᱩ ᱫᱚ ᱦᱩᱲᱩ ᱠᱚᱞᱤᱧ ᱮᱢᱟ ᱠᱚ ᱠᱟᱱᱟ᱾ ᱢᱚᱴᱟᱢᱩᱴᱤ 10ᱴᱤ ᱜᱟᱱ ᱮᱸᱜᱟ ᱛᱟᱹᱞᱤᱧ ᱢᱮᱱᱟᱜ ᱠᱚᱣᱟ᱾ ᱵᱮᱜᱽ ᱛᱟᱢ ᱫᱚ ᱩᱠᱩᱨᱤᱡ? ᱵᱮᱜᱽ ᱛᱮ ᱟᱹᱜᱩᱭ ᱞᱟᱹᱜᱤᱫ ᱟᱲᱟᱜ᱾ ᱟᱨ ᱵᱤᱴᱤ ᱚᱱᱛᱮ ᱨᱮ ᱫᱟᱹᱛᱟᱹᱱᱤᱜ ᱠᱟᱱᱟᱭ᱾ ᱟᱨ ᱱᱚᱰᱮ ᱢᱟᱛᱠᱚᱢ ᱧᱩᱨᱩᱜ ᱠᱟᱱᱟ, ᱢᱟᱛᱠᱚᱢᱮ ᱦᱟᱞᱟᱝ ᱧᱚᱜᱮᱜᱼᱟ᱾ ᱛᱟᱵᱚᱱ ᱟᱲᱟᱜ ᱮ ᱟᱹᱜᱩ ᱠᱮᱜᱼᱟ ᱵᱟᱜᱟᱱ ᱠᱷᱚᱱ᱾ ᱱᱟᱥᱛᱟ ᱵᱟᱲᱟ ᱜᱚᱫ ᱮᱱᱟᱹᱧ᱾ ᱟᱵᱚᱣᱟᱜ ᱵᱨᱮᱠᱯᱷᱟᱥᱴ ᱢᱟᱵᱚᱱ ᱵᱟᱲᱟᱭ ᱜᱮᱭᱟ᱾ ᱱᱚᱜᱼᱚ ᱱᱚᱝᱠᱟ ᱛᱟᱵᱚᱱᱤᱧ ᱰᱨᱮᱥ ᱜᱚᱫ ᱮᱱᱟ, ᱥᱟᱹᱲᱤ ᱠᱚᱫᱚᱧ ᱵᱚᱫᱚᱞ ᱜᱚᱫ ᱠᱟᱜᱼᱟ, ᱟᱹᱰᱤ ᱡᱟᱹᱱᱩᱢ ᱦᱮᱱᱟᱜᱼᱟ ᱛᱚ᱾ ᱱᱤᱛᱚᱜ ᱫᱚᱧ ᱚᱰᱚᱠ ᱩᱛᱟᱹᱨ ᱜᱚᱫ ᱮᱱᱟ ᱱᱚᱜᱼᱚᱭ᱾ ᱟᱨ ᱱᱚᱣᱟ ᱡᱟᱦᱟᱸ ᱱᱟᱦᱟᱜ ᱱᱚᱜᱼᱚ ᱱᱟ ᱤᱭᱟᱹ ᱛᱟᱵᱚᱱ ᱵᱚᱱ ᱧᱮᱞᱮᱫᱼᱟ ᱫᱮᱣᱟᱞ ᱦᱮᱸᱪᱮ, ᱱᱚᱣᱟ ᱫᱚ ᱟᱞᱮ ᱯᱩᱨᱟᱹ ᱟᱞᱮᱭᱟᱜ ᱵᱟᱲᱜᱮ ᱵᱷᱤᱲᱟᱹᱣ ᱨᱮ ᱩᱛᱟᱹᱨ ᱠᱚ ᱵᱮᱱᱟᱣ ᱟᱠᱟᱫᱼᱟ᱾ ᱱᱚᱣᱟ ᱫᱚ ᱥᱠᱩᱞ ᱱᱟᱦᱟᱜ ᱵᱮᱱᱟᱜ ᱠᱟᱱᱟ᱾ ᱱᱚᱜᱼᱚᱭ ᱛᱟᱵᱚᱱ ᱥᱮᱴᱮᱨ ᱜᱚᱫ ᱟᱠᱟᱱᱟ ᱦᱟᱱᱟ ᱵᱟᱜᱟᱱ᱾ ᱱᱚᱜᱼᱚᱭ ᱛᱟᱵᱚᱱ ᱪᱮᱫ ᱞᱮᱠᱟ ᱨᱟᱹᱯᱩᱫ ᱟᱠᱟᱱᱟ, ᱱᱚᱣᱟ ᱠᱚᱜᱮ ᱱᱟᱦᱟᱜ ᱨᱤᱯᱮᱭᱟᱨᱤᱝ ᱨᱩᱣᱟᱹᱲ ᱦᱩᱭᱩᱜᱼᱟ, ᱵᱮᱱᱟᱣ ᱧᱚᱜ ᱦᱩᱭᱩᱜᱼᱟ᱾ ᱡᱷᱟᱹᱱᱴᱤ ᱠᱚ ᱠᱟᱹᱡ ᱫᱷᱟᱨᱟ ᱟᱹᱜᱩ ᱧᱚᱜ ᱦᱩᱭᱩᱜ ᱠᱟᱱᱟ᱾ ᱯᱩᱨᱟᱹ ᱛᱟᱵᱚᱱ ᱱᱚᱜᱼᱚᱭ ᱟᱫᱚ ᱦᱟᱸᱜ ᱞᱟᱛᱟᱨ ᱜᱮ ᱱᱤᱭᱟᱹ ᱠᱚᱨᱮ ᱫᱚ᱾ ᱦᱟᱱᱛᱮ ᱫᱚ ᱟᱹᱰᱤ ᱫᱟᱲᱟᱝ ᱜᱮᱭᱟ ᱫᱟᱜ, ᱟᱫᱚ ᱩᱱᱟᱹᱜ ᱪᱮᱛᱟᱱ ᱫᱚ ᱦᱟᱸᱜ ᱵᱟᱞᱮ ᱨᱟᱠᱟᱵᱼᱟ᱾ ᱛᱚ ᱱᱚᱣᱟ ᱫᱚ ᱱᱤᱛᱚᱜ ᱫᱚ ᱵᱟᱭ ᱴᱟᱨᱦᱟᱜ ᱱᱚᱝᱠᱟ ᱫᱚ᱾ ᱱᱚᱜᱼᱚ ᱱᱚᱝᱠᱟ ᱛᱚᱞ ᱠᱮᱴᱮᱡ ᱧᱚᱜ ᱦᱩᱭᱩᱜᱼᱟ᱾ ᱛᱚᱞ ᱮᱱᱟᱹᱧ ᱛᱟᱵᱚᱱ ᱠᱮᱴᱮᱡ ᱫᱷᱟᱨᱟ᱾ ᱟᱹᱰᱤ ᱥᱚᱠᱛᱚ ᱡᱟᱹᱱᱩᱢ ᱦᱮᱱᱟᱜᱼᱟ, ᱡᱟᱹᱱᱩᱢ ᱠᱚ ᱦᱟᱸᱜ ᱧᱮᱞ᱾ ᱫᱮᱞᱟ ᱛᱚᱵᱮ ᱚᱱᱛᱮ ᱵᱚᱱ ᱮᱦᱚᱵ ᱜᱚᱫ ᱞᱮᱜᱮ, ᱪᱮᱫ ᱠᱚ ᱧᱟᱢᱚᱜ ᱠᱟᱱᱟ᱾ ᱱᱚᱜᱼᱚ ᱱᱚᱣᱟ ᱫᱚ ᱛᱟᱵᱚᱱ ᱵᱟᱵᱮᱨ ᱠᱟᱱᱟ, ᱱᱚᱜᱼᱚ ᱱᱚᱣᱟ᱾ ᱱᱚᱣᱟ ᱫᱚ ᱫᱟᱨᱮ ᱨᱮᱱᱟᱜ ᱫᱚ ᱵᱟᱭ ᱠᱮᱴᱮᱡᱼᱟ, ᱡᱟᱦᱟᱸ ᱚᱛ ᱨᱮ ᱛᱟᱦᱮᱱᱟ, ᱚᱛ ᱨᱮ ᱦᱟᱯᱮ ᱵᱚᱱ ᱧᱮᱞ ᱮᱫᱟ ᱦᱟᱸᱜ᱾ ᱱᱚᱣᱟ ᱫᱚ ᱪᱮᱫ ᱠᱚ ᱢᱮᱱᱟ, ᱵᱷᱟᱹᱫᱟᱹᱨᱤᱭᱟᱹ᱾ ᱱᱚᱜᱼᱚ ᱱᱟ ᱵᱟᱞᱮ ᱵᱟᱞᱮ ᱟᱲᱟᱜ ᱠᱮᱫᱟ, ᱱᱚᱜᱼᱚ ᱱᱚᱝᱠᱟ᱾ ᱱᱚᱣᱟ ᱫᱚ ᱵᱷᱟᱹᱫᱟᱹᱨᱤᱭᱟᱹ ᱟᱲᱟᱜ ᱠᱟᱱᱟ ᱛᱟᱵᱚᱱ᱾ ᱱᱚᱣᱟ ᱛᱟᱵᱚᱱ ᱡᱟᱹᱱᱩᱢ, ᱱᱚᱜᱼᱚᱭ ᱛᱟᱨᱟ ᱠᱩᱲᱤᱫ ᱨᱟᱢᱟ ᱟᱹᱰᱤ ᱡᱳᱨ ᱞᱟᱴᱷᱟ ᱠᱟᱱᱟ᱾ ᱱᱚᱜᱼᱚ ᱱᱟ ᱡᱟᱦᱟᱸ ᱵᱚᱱ ᱧᱮᱞᱟ, ᱱᱚᱣᱟ ᱦᱚᱸ ᱡᱟᱹᱱᱩᱢ ᱠᱟᱱ ᱜᱮᱭᱟ᱾ ᱟᱹᱰᱤ ᱡᱳᱨ ᱥᱳᱨ ᱪᱟᱹᱞᱩ ᱟᱠᱟᱱᱟ ᱟᱲᱟᱜ ᱥᱤᱫ ᱛᱟᱵᱚᱱ, ᱟᱹᱰᱤ ᱡᱳᱨ ᱧᱟᱢᱚᱜ ᱠᱟᱱᱟ ᱱᱤᱭᱟᱹ ᱢᱟ᱾ ᱱᱟᱥᱮ ᱱᱟᱥᱮ ᱫᱷᱟᱨᱟᱭ ᱫᱟᱜ ᱧᱚᱜ ᱟᱠᱟᱫ ᱛᱮ ᱪᱮᱦᱨᱟ ᱫᱷᱟᱨᱟ ᱥᱟᱜᱮᱱ ᱟᱠᱟᱱᱟ᱾ ᱢᱟᱛᱠᱚᱢ ᱫᱟᱨᱮ ᱵᱩᱨᱩ ᱨᱮᱱᱟᱜ, ᱱᱚᱜᱼᱚᱭ ᱛᱟᱵᱚᱱ, ᱱᱚᱣᱟ ᱫᱚ ᱡᱷᱟᱹᱱᱴᱤ ᱠᱟᱱᱟ᱾ ᱵᱟᱲᱜᱮ ᱱᱟᱦᱟᱜ ᱵᱚᱱ ᱮᱴᱮᱫᱟ᱾ ᱚᱰᱚᱠ ᱦᱩᱭᱩᱜᱼᱟ, ᱱᱚᱝᱠᱟ ᱜᱟᱡᱟᱲ ᱜᱮᱭᱟ ᱛᱟᱵᱚᱱ᱾ ᱦᱩᱭᱱᱟ ᱛᱟᱵᱚᱱ, ᱱᱤᱛᱚᱜ ᱛᱚᱞ ᱠᱟᱛᱮ ᱩᱴᱷᱟᱹᱣ ᱦᱩᱭᱩᱜᱼᱟ᱾ ᱵᱟᱵᱮᱨ ᱛᱟᱞᱟ ᱚᱠᱟ ᱥᱮᱫ ᱨᱮ ᱪᱤᱠᱟᱹ᱾ ᱱᱚᱜᱼᱚᱭ ᱛᱟᱵᱚᱱ ᱵᱟᱵᱮᱨ ᱵᱩᱨᱩ ᱨᱮᱱᱟᱜ ᱱᱚᱜᱼᱚᱭ᱾ ᱱᱚᱣᱟ ᱫᱚ ᱫᱩᱫᱷᱤ ᱱᱟᱹᱲᱤ ᱠᱟᱱᱟ᱾ ᱱᱚᱣᱟ ᱫᱚ ᱞᱟᱛᱟᱨ ᱛᱮ ᱱᱟᱹᱲᱤ ᱠᱚᱜᱼᱟ ᱱᱟᱦᱟᱜ᱾ ᱥᱮᱴᱮᱨ ᱮᱱᱟ ᱵᱚᱱ᱾ ᱟᱹᱰᱤ ᱜᱟᱱ ᱴᱟᱭᱤᱢ ᱦᱩᱭᱱᱟ, ᱫᱟᱠᱟ ᱟᱹᱰᱤ ᱡᱳᱨ ᱨᱮᱸᱜᱮᱡ ᱠᱤᱫᱤᱧᱟ᱾ ᱱᱚᱜᱼᱚ ᱱᱚᱝᱠᱟ ᱟᱹᱜᱩ ᱦᱩᱭᱱᱟ᱾ ᱟᱨ ᱡᱷᱟᱹᱱᱴᱤ ᱫᱚ ᱦᱟᱱᱛᱮ ᱨᱮᱜᱮ ᱞᱤᱧ ᱵᱟᱹᱜᱤᱭᱟᱫ ᱱᱟ᱾ ᱵᱩᱨᱩ ᱟᱲᱟᱜ ᱜᱮᱫ ᱦᱩᱭᱩᱜ ᱠᱟᱱᱟ, ᱤᱥᱤᱱ ᱧᱚᱜ ᱦᱩᱭᱩᱜᱼᱟ᱾ ᱜᱮᱫ ᱟᱠᱟᱫ ᱞᱤᱧ ᱱᱚᱰᱮ ᱯᱮᱸᱭᱟᱡᱽ ᱠᱟᱹᱡ ᱞᱤᱧ ᱢᱮᱥᱟ ᱧᱚᱜ ᱠᱮᱜᱼᱟ, ᱵᱤᱞᱟᱹᱛᱤ ᱠᱟᱹᱡ, ᱟᱨ ᱠᱟᱹᱡ ᱧᱚᱜ ᱥᱩᱱᱩᱢ ᱞᱤᱧ ᱫᱩᱞ ᱠᱮᱜᱼᱟ᱾ ᱱᱚᱜᱼᱚᱭ ᱢᱟᱹᱨᱤᱪ, ᱵᱤᱞᱟᱹᱛᱤ ᱠᱟᱹᱡ, ᱱᱚᱜᱼᱚᱭ ᱠᱟᱹᱡ ᱫᱷᱟᱨᱟ ᱵᱤᱞᱟᱹᱛᱤ ᱞᱤᱧ ᱤᱭᱟᱹᱭᱮᱜᱼᱟ᱾ ᱱᱚᱣᱟ ᱫᱚ ᱯᱮᱸᱭᱟᱡᱽ ᱟᱨ ᱟᱲᱟᱜ, ᱵᱩᱨᱩ ᱟᱲᱟᱜ ᱛᱮᱦᱮᱧ ᱫᱚ ᱡᱚᱢ ᱱᱚᱜᱼᱚᱭ ᱦᱩᱭᱩᱜ ᱠᱟᱱᱟ, ᱟᱹᱰᱤ ᱫᱤᱱ ᱯᱚᱨᱮ ᱡᱚᱢ ᱦᱩᱭᱩᱜ ᱠᱟᱱᱟ, ᱟᱹᱰᱤ ᱫᱤᱱ ᱠᱷᱚᱱ ᱡᱚᱢ ᱵᱟᱭ ᱡᱚᱢ ᱠᱟᱱᱟ᱾ ᱱᱚᱜᱼᱚᱭ ᱛᱟᱨᱟ ᱛᱟᱵᱚᱱ ᱤᱥᱤᱱ ᱮᱱᱟ ᱩᱛᱩ, ᱱᱮᱜᱼᱮ ᱱᱤᱱᱟᱹᱜ ᱠᱚᱢ ᱫᱷᱟᱨᱟ ᱜᱮ ᱟᱲᱟᱜ ᱟᱹᱜᱩ ᱞᱮᱱᱟ ᱟᱨ ᱯᱮᱸᱭᱟᱡᱽ ᱟᱨ ᱵᱤᱞᱟᱹᱛᱤ ᱢᱮᱥᱟ ᱧᱚᱜ ᱮᱱᱟ᱾ ᱵᱩᱨᱩ ᱠᱷᱚᱱ ᱦᱮᱡ ᱠᱟᱛᱮ ᱱᱟᱥᱮᱱᱟᱜ ᱞᱤᱧ ᱡᱤᱨᱟᱹᱣ ᱧᱚᱜ ᱮᱱᱟ, ᱪᱤᱠᱟᱹᱛᱮ ᱦᱚᱲᱢᱚ ᱞᱚᱞᱚ ᱞᱮᱱᱟ᱾ ᱮᱸᱰᱮᱠᱷᱟᱱ ᱡᱤᱨᱟᱹᱣ ᱵᱟᱲᱟ ᱧᱚᱜ ᱠᱟᱛᱮ ᱞᱤᱧ ᱩᱢ ᱯᱷᱨᱮᱥ ᱜᱚᱫ ᱮᱱᱟ ᱟᱨ ᱱᱚᱜᱼᱚᱭ ᱫᱟᱠᱟ ᱡᱚᱢ ᱠᱟᱛᱮ ᱱᱟᱦᱟᱜ ᱱᱤᱛᱚᱜ ᱞᱤᱧ ᱯᱷᱨᱮᱥ ᱵᱟᱲᱟ ᱠᱟᱛᱮ ᱞᱤᱧ ᱱᱚᱛᱮ ᱞᱤᱧ ᱚᱰᱚᱠ ᱜᱚᱫ ᱟᱠᱟᱱᱟ ᱵᱟᱲᱜᱮ ᱥᱮᱫ᱾ ᱱᱚᱛᱮ ᱵᱮᱴᱟ ᱛᱟᱹᱠᱤᱱ ᱥᱟᱦᱟᱱ ᱠᱤᱱ ᱤᱭᱟᱹᱭᱮᱫᱼᱟ ᱱᱟᱦᱟᱜ, ᱜᱟᱹᱰᱤᱡᱮᱜᱼᱟ ᱠᱤᱱ᱾ ᱟᱨ ᱪᱤᱠᱟᱹᱜ ᱠᱟᱱᱟ ᱠᱤᱱ ᱜᱟᱹᱰᱤᱡ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱢᱟ ᱛᱚᱵᱮ ᱞᱟᱭᱤᱠ, ᱥᱮᱭᱟᱨ ᱟᱨ ᱠᱚᱢᱮᱱᱴ ᱠᱚ ᱟᱞᱚᱵᱚᱱ ᱦᱤᱲᱤᱧ ᱢᱟ᱾ ᱟᱨ ᱡᱟᱦᱟᱸ ᱢᱩᱪᱟᱹᱫ ᱨᱮ ᱦᱮᱱᱟᱜᱼᱟ ᱜᱷᱟᱱᱴᱤ ᱪᱤᱱᱦᱟᱹ ᱛᱟᱵᱚᱱ ᱫᱟᱵᱟᱣ ᱛᱟᱨᱟ᱾